ᱟᱪᱪᱷᱟ᱾ ᱟᱨ ᱵᱟᱠᱚ ᱦᱩᱭᱩᱜ ᱠᱷᱟᱱ ᱤᱧ ᱨᱮᱦᱚᱸᱧ ᱠᱷᱮᱞᱟ ᱱᱟᱦᱟᱜ ᱛᱟᱵᱚᱱ, ᱥᱮ ᱪᱮᱫ ᱞᱮᱠᱟ? ᱦᱳᱭ, ᱟᱢ ᱦᱚᱸ ᱯᱷᱤᱴ ᱜᱮ ᱢᱮᱱᱟᱢ ᱫᱚ, ᱟᱢ ᱦᱚᱸ ᱠᱮᱴᱮᱡ ᱢᱮᱴᱮᱡ ᱠᱚᱲᱟ ᱠᱟᱱᱟᱢ, ᱵᱚᱭᱚᱥ ᱦᱚᱸ ᱛᱟᱢ ᱵᱟᱭ ᱦᱩᱭ ᱠᱟᱱᱟ᱾ ᱠᱷᱟᱹᱞᱤ ᱢᱮᱱᱮᱡᱟᱨ ᱛᱮᱜᱮ ᱥᱮ ᱢᱮᱱᱮᱡᱟᱨ ᱜᱚᱫ ᱮᱱᱟ, ᱵᱟᱠᱷᱟᱱ ᱫᱚ ᱵᱚᱭᱚᱥ ᱠᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱟᱹᱨᱤᱠᱷ ᱫᱚ ᱯᱟᱲᱟᱜ ᱠᱟᱱᱟ ᱛᱮᱦᱮᱧ ᱫᱚ 21 ᱛᱟᱹᱨᱤᱠᱷ, ᱟᱨ ᱴᱟᱭᱤᱢ ᱫᱚ ᱥᱟᱰᱮ ᱠᱟᱱᱟ ᱱᱤᱛᱚᱜ ᱫᱚ 11:56᱾ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱮᱠᱪᱩᱭᱮᱞᱤ ᱵᱷᱤᱰᱤᱭᱳ ᱵᱮᱱᱟᱣ ᱨᱮᱱᱟᱜ ᱢᱚᱠᱥᱚᱫ ᱫᱚ ᱛᱮᱦᱮᱧ ᱫᱚ ᱵᱟᱭ ᱛᱟᱦᱮᱸ ᱞᱮᱱᱟ, ᱟᱫᱚ ᱢᱮᱱᱮᱫ ᱟᱹᱧ ᱟᱯᱮ ᱠᱚ ᱵᱟᱲᱟᱭ ᱦᱚᱪᱚ ᱢᱟ ᱱᱤᱦᱟᱹᱛᱤ ᱫᱚᱨᱠᱟᱨ ᱜᱮ᱾ ᱟᱫᱚ ᱚᱱᱟ ᱦᱤᱥᱟᱹᱵ ᱛᱮ ᱱᱟᱦᱟᱜ ᱱᱩᱭ ᱜᱟᱛᱮ ᱦᱚᱸ ᱢᱤᱛᱟᱹᱧ ᱠᱟᱱᱟ, "ᱢᱟ ᱵᱷᱤᱰᱤᱭᱳ ᱵᱮᱱᱟᱣ ᱧᱚᱜ ᱢᱮ, ᱟᱞᱮ ᱥᱮᱫ ᱮᱢ ᱦᱮᱡ ᱟᱠᱟᱱᱟ᱾" ᱟᱨ ᱱᱩᱭ ᱦᱚᱸ ᱢᱟᱲᱟᱝ ᱫᱷᱟᱣ JSA league ᱨᱮ ᱛᱟᱦᱮᱸ ᱦᱩᱭ ᱞᱮᱱᱟ, ᱢᱤᱫ ᱴᱷᱮᱱ ᱜᱮᱞᱤᱧ ᱛᱟᱦᱮᱸ ᱞᱮᱱᱟ ᱛᱟᱦᱮᱸᱫ᱾ ᱟᱫᱚ ᱱᱩᱭ ᱫᱚ ᱚᱱᱟ ᱚᱠᱟ ᱯᱞᱟᱱᱴ ᱨᱮ ᱪᱮ ᱪᱮᱫ ᱨᱮ ᱤᱭᱟᱹ ᱨᱮ ᱠᱳᱢᱯᱟᱱᱤ ᱨᱮ ᱤᱭᱟᱹᱭᱟᱭ, ᱰᱤᱭᱩᱴᱤᱭᱟᱭ᱾ ᱟᱫᱚ ᱟᱠᱚ ᱥᱮᱫ ᱫᱤᱥᱚᱢ ᱦᱮᱡ ᱦᱩᱭ ᱟᱠᱟᱱᱟ, ᱢᱮᱱᱮᱫ ᱤᱧ ᱦᱚᱸ ᱠᱟᱹᱴᱤᱡ ᱵᱷᱤᱰᱤᱭᱳ ᱨᱮ ᱫᱮᱠᱷᱟᱧ ᱢᱮ᱾ ᱟᱫᱚ ᱟᱡᱟᱜ ᱟᱥᱟ ᱠᱩᱠᱢᱩ ᱦᱚᱸ ᱠᱟᱹᱴᱤᱡ ᱯᱩᱨᱟᱹ ᱧᱚᱜ ᱦᱩᱭᱩᱜᱼᱟ ᱥᱮ ᱩᱱᱟᱹᱜ᱾ ᱦᱳᱭ, ᱦᱳᱭ᱾ ᱢᱤᱫ ᱴᱷᱮᱱ ᱞᱟᱝ ᱛᱟᱦᱮᱸ ᱞᱮᱱᱟ᱾ ᱟᱫᱚ ᱜᱚᱲᱚᱣᱟᱫ ᱫᱤᱧᱟᱭ ᱛᱟᱦᱮᱸᱫ ᱱᱚᱰᱮ ᱯᱩᱠᱷᱩᱨᱤᱭᱟᱹ᱾ ᱟᱫᱚ ᱦᱮᱡ ᱫᱚ ᱦᱮᱡ ᱟᱠᱟᱱᱟᱞᱮ ᱯᱮ ᱦᱚᱲ᱾ ᱟᱨ ᱤᱧ ᱢᱟ ᱱᱟᱦᱟᱜ ᱦᱟᱛᱟᱨ ᱨᱮᱜᱤᱧ ᱛᱟᱦᱮᱱ ᱠᱟᱱᱟ ᱪᱮ, ᱮᱱᱠᱷᱟᱱ ᱱᱟᱨᱟᱱ ᱫᱟ ᱟᱞᱮ ᱠᱤᱝ ᱯᱷᱤᱥᱚᱨ ᱢᱮᱱᱮᱡᱟᱨ, ᱟᱫᱚ ᱩᱱᱤ ᱯᱷᱳᱱ ᱟᱫᱮᱧ, ᱢᱮᱛᱟᱭ ᱠᱟᱹᱱᱟᱹᱧ, "ᱦᱤᱡᱩᱜ ᱢᱮ ᱫᱮᱞᱟ, ᱴᱨᱤᱴᱢᱮᱱᱴ ᱚᱠᱟᱨᱮ ᱵᱮᱥ ᱫᱷᱟᱨᱟ?" ᱟᱨ ᱴᱨᱤᱴᱢᱮᱱᱴ ᱢᱟᱱᱮ ᱢᱟᱲᱟᱝ ᱡᱟᱦᱟᱸ ᱨᱮ ᱯᱞᱟᱥᱴᱟᱨ ᱞᱮᱱᱟᱹᱧ, ᱟᱫᱚ ᱚᱸᱰᱮᱱᱟᱜ ᱦᱚᱸ ᱴᱨᱤᱴᱢᱮᱱᱴ ᱫᱚ ᱴᱷᱤᱠ ᱜᱮᱭᱟ, ᱟᱫᱚ ᱱᱟᱥᱮᱱᱟᱜ ᱚᱱᱟ ᱡᱟᱝ ᱱᱟᱥᱮᱱᱟᱜ ᱚᱱᱟ ᱵᱟᱭ ᱵᱷᱤᱲᱟᱹᱣ ᱟᱠᱟᱱ ᱜᱮᱭᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱰᱮ ᱦᱮᱡ ᱦᱩᱭᱱᱟ ᱯᱩᱠᱷᱩᱨᱤᱭᱟᱹ, ᱱᱚᱣᱟ ᱜᱷᱟᱴᱥᱤᱞᱟᱹ ᱯᱟᱲᱟᱜ ᱠᱟᱱᱟ᱾ ᱟᱨ ᱱᱚᱣᱟ ᱫᱚ ᱱᱟᱦᱟᱜ ᱯᱩᱠᱷᱩᱨᱤᱭᱟᱹ ᱟᱹᱛᱩ, ᱟᱨ ᱴᱨᱤᱴᱢᱮᱱᱴ ᱫᱚ ᱱᱟᱦᱟᱜ ᱚᱱᱟ ᱵᱤᱞᱰᱤᱝ ᱡᱟᱦᱟᱸ ᱯᱮ ᱧᱮᱞᱮᱫᱼᱟ, ᱚᱸᱰᱮ ᱜᱮ ᱱᱟᱦᱟᱜ ᱴᱨᱤᱴᱢᱮᱱᱴ ᱫᱚ ᱦᱩᱭᱱᱟ᱾ ᱟᱨ ᱱᱟᱨᱟᱱ ᱫᱚ ᱜᱟᱹᱰᱤ ᱨᱮ ᱫᱩᱲᱩᱵ ᱟᱠᱟᱱᱟᱭ᱾ ᱟᱨ ᱢᱤᱫᱴᱟᱜ ᱫᱚ ᱜᱚᱭᱚ᱾ ᱱᱩᱭ ᱫᱚ ᱡᱟᱸᱜᱟ ᱱᱟᱦᱟᱜ ᱵᱟᱡᱟᱣ ᱧᱚᱜ ᱟᱠᱟᱱᱟ ᱛᱟᱵᱚ ᱱᱩᱭ ᱦᱚᱸ᱾ ᱱᱩᱭ ᱦᱚᱸ ᱡᱟᱝ ᱛᱟᱭ ᱤᱭᱟᱹ ᱟᱠᱟᱱᱟ, ᱨᱟᱹᱯᱩᱫ ᱫᱚ ᱵᱟᱭ ᱨᱟᱹᱯᱩᱫ ᱟᱠᱟᱱᱟ, ᱢᱚᱛᱞᱚᱵ ᱯᱷᱨᱮᱠᱪᱚᱨ ᱟᱠᱟᱱᱟ ᱱᱩᱭᱟᱜ ᱦᱚᱸ᱾ ᱟᱨ ᱥᱟᱭᱤᱰ ᱰᱤᱯᱷᱮᱱᱥ ᱮᱱᱮᱡ ᱵᱟᱲᱟᱭ ᱛᱟᱦᱮᱸᱫ, ᱟᱫᱚ ᱟᱹᱰᱤ ᱫᱤᱱ ᱱᱩᱭ ᱦᱚᱸ ᱮᱱᱮᱡ ᱮ ᱵᱚᱱᱫ ᱟᱠᱟᱫᱼᱟ᱾ ᱜᱚᱭᱚ ᱫᱟ? ᱦᱮᱸ᱾ ᱟᱨ ᱞᱟᱹᱭ ᱧᱚᱜ ᱢᱮ ᱢᱟ᱾ ᱟᱨ ᱴᱷᱤᱠ ᱜᱮᱭᱟ, ᱦᱟᱯᱮ ᱛᱤᱥ ᱵᱮᱥᱚᱜ ᱠᱟᱱᱟ᱾ ᱴᱟᱭᱤᱢ ᱞᱟᱜᱟᱜᱼᱟ ᱱᱟᱦᱟᱜ ᱵᱮᱥᱚᱜ ᱨᱮᱱᱟᱜ᱾ ᱟᱫᱚ ᱴᱷᱤᱠ ᱜᱮᱭᱟ, ᱱᱚᱜᱼᱚ ᱱᱚᱝᱠᱟ᱾ ᱟᱫᱚ ᱱᱩᱭ ᱡᱚᱴᱟᱣ ᱠᱚᱲᱟ ᱜᱮ ᱚᱲᱟᱜ ᱠᱟᱹᱴᱤᱡ ᱤᱫᱤ ᱧᱚᱜ ᱞᱮᱭᱟ ᱵᱟᱪᱮ᱾ ᱦᱳᱭ᱾ ᱦᱳᱭ᱾ ᱡᱟᱦᱟᱸ ᱛᱤᱥ ᱫᱚ ᱢᱟᱱᱮ ᱱᱚᱛᱮ ᱦᱮᱡ ᱟᱠᱟᱱ ᱨᱮᱜᱮ ᱵᱚᱞᱚ ᱛᱚᱨᱟ ᱦᱤᱨᱤ ᱛᱚᱨᱟ ᱦᱩᱭᱩᱜᱼᱟ, ᱟᱨ ᱱᱚᱝᱠᱟ ᱥᱚᱢᱚᱭ ᱧᱟᱢᱚᱜ ᱵᱟᱭ ᱧᱟᱢᱚᱜ ᱵᱟᱪᱮ᱾ ᱦᱳᱭ᱾ ᱟᱨ ᱱᱚᱜᱼᱚᱭ ᱱᱟᱦᱟᱜ ᱛᱟᱵᱚᱱ ᱮᱠᱥᱨᱮ ᱨᱤᱯᱳᱨᱴ ᱛᱮᱦᱮᱧᱟᱜ᱾ ᱟᱫᱚ ᱡᱟᱦᱟᱸ ᱢᱟᱲᱟᱝ ᱯᱞᱟᱥᱴᱟᱨ ᱞᱮᱱᱟ, ᱟᱫᱚ ᱮᱠᱪᱩᱭᱮᱞᱤ ᱱᱟᱥᱮ ᱴᱷᱤᱠ ᱫᱚ ᱴᱷᱤᱠ ᱟᱠᱟᱱ ᱜᱮᱫᱚ᱾ ᱟᱫᱚ ᱩᱱᱟᱹᱜ ᱞᱚᱜᱚᱱ ᱢᱟ ᱛᱟᱵᱚᱱ ᱨᱟᱹᱯᱩᱫᱚᱜ ᱦᱚᱸ ᱵᱟᱭ ᱵᱮᱥᱚᱜ ᱫᱚ, ᱟᱫᱚ ᱴᱟᱭᱤᱢ ᱢᱟ ᱞᱟᱜᱟᱜ ᱜᱮᱭᱟ᱾ ᱟᱫᱚ ᱯᱞᱟᱥᱴᱟᱨ ᱢᱟᱧ ᱚᱪᱚᱜ ᱠᱮᱫ ᱛᱟᱵᱚᱱ 19 ᱛᱟᱹᱨᱤᱠᱷ, ᱟᱨ ᱛᱮᱦᱮᱧ ᱫᱚ ᱱᱟᱦᱟᱜ 21 ᱛᱟᱹᱨᱤᱠᱷ᱾ ᱮᱠᱥᱨᱮ ᱨᱤᱯᱳᱨᱴ ᱱᱟᱦᱟᱜ ᱱᱚᱜᱼᱚᱭ ᱫᱮᱠᱷᱟᱣᱮᱫ ᱜᱮᱭᱟ, ᱩᱱᱟᱹᱜ ᱵᱟᱭ ᱵᱷᱤᱲᱟᱹᱣ ᱠᱟᱱᱟ᱾ ᱟᱨ ᱱᱚᱜᱼᱚᱭ ᱱᱟᱦᱟᱜ, ᱟᱫᱚ ᱚᱱᱟ ᱦᱤᱥᱟᱹᱵ ᱛᱮ ᱱᱟᱦᱟᱜ ᱛᱮᱦᱮᱧ ᱟᱨᱦᱚᱸ ᱨᱟᱱ ᱠᱚ ᱛᱟᱯᱟ ᱧᱚᱜ ᱟᱹᱫᱤᱧᱟ ᱱᱚᱜᱼᱚᱭ ᱱᱚᱝᱠᱟ᱾ ᱟᱫᱚ ᱱᱩᱭ ᱡᱚᱴᱟᱣ ᱠᱚᱲᱟ ᱟᱹᱛᱩ, ᱪᱮᱫ ᱟᱹᱛᱩ ᱪᱚᱞᱮ ᱦᱮᱡ ᱟᱠᱟᱱᱟ ᱵᱟᱹᱧ ᱵᱟᱲᱟᱭᱟ᱾ ᱪᱮᱫ ᱟᱹᱛᱩ? ᱪᱤᱨᱩᱜᱚᱲᱟ ᱫᱟᱢᱯᱟᱲᱟ᱾ ᱪᱤᱨᱩᱜᱚᱲᱟ ᱫᱟᱢᱯᱟᱲᱟ᱾ ᱟᱫᱚ ᱟᱠᱚ ᱚᱲᱟᱜ ᱞᱮ ᱦᱤᱨᱤ ᱛᱟᱨᱟ ᱧᱚᱜ ᱟᱠᱟᱫᱼᱟ ᱛᱟᱵᱚᱱ ᱦᱟᱸᱜ ᱱᱮᱜᱼᱮ ᱱᱮᱰᱮ᱾ ᱟᱨ ᱱᱩᱭ ᱡᱚᱴᱟᱣ ᱠᱚᱲᱟ ᱚᱲᱟᱜ ᱦᱚᱸ ᱵᱟᱢ ᱦᱤᱨᱤ ᱛᱮᱦᱚᱸ ᱟᱹᱲᱤᱥᱚᱜ ᱫᱚ᱾ ᱵᱟᱠᱷᱟᱱᱮ ᱢᱮᱱᱟ ᱟᱞᱮ ᱥᱮᱫ ᱠᱚ ᱦᱮᱡ ᱮᱱᱟ, ᱦᱤᱨᱤ ᱦᱚᱸ ᱵᱟᱠᱚ ᱦᱤᱨᱤ ᱛᱟᱨᱟ ᱞᱟᱜᱼᱟ, ᱠᱷᱟᱹᱛᱤᱨ ᱦᱚᱸ ᱵᱟᱠᱚ ᱠᱷᱟᱹᱛᱤᱨᱤᱧ ᱠᱟᱱᱟ, ᱵᱟᱠᱷᱟᱱ ᱦᱟᱸᱜ ᱢᱮᱱᱟ ᱵᱟᱪᱮ᱾ ᱨᱚᱲ ᱩᱛᱟᱹᱨ ᱜᱮᱭᱟᱢ ᱪᱮ? ᱦᱮᱸ? ᱯᱩᱨᱟᱹᱢ ᱟᱹᱲᱤᱥ ᱩᱛᱟᱹᱨᱚᱜ ᱜᱮᱭᱟ᱾ ᱟᱨ ᱵᱟᱝᱠᱷᱟᱱ ᱮᱱᱛᱮ ᱥᱩᱨ ᱥᱮᱴᱮᱨ ᱦᱚᱸ ᱦᱮᱡ ᱛᱮ ᱵᱟᱯᱮ ᱦᱤᱡᱩᱜ ᱠᱷᱟᱱ᱾ ᱦᱳᱭ ᱛᱚ, ᱚᱱᱟ ᱢᱟ ᱠᱟᱛᱷᱟ ᱠᱟᱱ ᱜᱮᱭᱟ᱾ ᱟᱫᱚ ᱪᱚᱞᱚ, ᱦᱮᱡ ᱮᱱᱟᱞᱮ, ᱨᱟᱹᱥᱠᱟᱹ ᱨᱮᱱᱟᱜ ᱠᱟᱛᱷᱟ᱾ ᱟᱨ ᱪᱟ ᱠᱚᱠᱚ ᱚᱰᱚᱠ ᱵᱟᱲᱟ ᱟᱫ ᱞᱮ, ᱧᱩ ᱵᱟᱲᱟ ᱠᱮᱫᱼᱟ ᱞᱮ᱾ ᱱᱤᱛᱚᱜ ᱫᱚ ᱱᱟᱦᱟᱜ ᱫᱟᱠᱟ ᱠᱚ ᱨᱮᱰᱤ ᱟᱠᱟᱱᱟ ᱪᱮ? ᱦᱳᱭ, ᱦᱳᱭ᱾ ᱯᱩᱨᱟᱹᱢ ᱡᱚᱢ ᱦᱚᱪᱚ ᱞᱮᱜᱮᱭᱟ ᱛᱚᱵᱮ ᱛᱮᱦᱮᱧ ᱫᱚ? ᱡᱚᱢ ᱠᱟᱛᱮ ᱜᱮ ᱪᱟᱞᱟᱜ᱾ ᱯᱩᱨᱟᱹ ᱡᱤᱞ ᱫᱟᱠᱟ ᱜᱮ ᱵᱟᱪᱮ? ᱦᱳᱭ᱾ ᱪᱮᱫ ᱡᱤᱞ? ᱫᱮᱥᱤ ᱜᱮ᱾ ᱫᱮᱥᱤ ᱜᱮ? ᱦᱳᱭ᱾ ᱟᱨ ᱛᱟᱵᱚᱱ ᱫᱟᱠᱟ ᱡᱚᱢ ᱫᱚ ᱯᱩᱨᱟᱹ ᱞᱮ ᱫᱩᱲᱩᱵ ᱩᱛᱟᱹᱨ ᱮᱱᱟ᱾ ᱟᱨ ᱱᱚᱜᱼᱚᱭ ᱱᱚᱝᱠᱟᱱᱟᱜ ᱟᱭᱴᱮᱢ ᱠᱚᱢᱟ ᱥᱮᱴᱮᱨ ᱮᱱᱟ᱾ ᱟᱨ ᱱᱩᱭ ᱡᱚᱴᱟᱣ ᱠᱚᱲᱟ ᱜᱮ ᱱᱟᱦᱟᱜ ᱟᱹᱰᱤ ᱵᱮᱵᱷᱟᱨ ᱠᱮᱫ ᱞᱮᱭᱟ ᱥᱟᱺᱜᱤᱧ ᱯᱮᱲᱟ ᱦᱤᱥᱟᱹᱵ ᱛᱮ᱾ ᱟᱨ ᱥᱩᱨ ᱯᱮᱲᱟ ᱠᱷᱟᱱ ᱫᱚ ᱦᱩᱱᱟᱹᱝ ᱢᱩᱱᱜᱟᱹ ᱟᱲᱟᱜ ᱛᱮᱜᱮ ᱯᱮᱲᱟ ᱠᱮᱫ ᱞᱮᱭᱟ᱾ ᱟᱫᱚ ᱚᱱᱮ ᱠᱚ ᱢᱮᱱᱟ, ᱯᱮᱲᱟ ᱥᱟᱹᱜᱟᱹᱭ ᱢᱟ ᱡᱟᱦᱟᱸ ᱛᱤᱥ ᱨᱮᱢ ᱦᱤᱨᱤ ᱦᱤᱯᱨᱤ ᱠᱷᱟᱱ ᱢᱟ ᱟᱹᱰᱤ ᱥᱚᱠᱛᱚ ᱠᱚ ᱵᱮᱵᱷᱟᱨᱟ᱾ ᱟᱨ ᱚᱱᱟ ᱰᱤᱵᱨᱤ ᱵᱟᱹᱛᱤ ᱢᱟ ᱥᱩᱨ ᱨᱮᱢᱟ ᱧᱩᱛ ᱜᱮ ᱛᱟᱦᱮᱱᱟ᱾ ᱟᱫᱚ ᱥᱟᱺᱜᱤᱧ ᱦᱤᱥᱟᱹᱵ ᱛᱮ ᱟᱹᱰᱤ ᱫᱤᱱ ᱯᱚᱨ ᱞᱮ ᱧᱟᱯᱟᱢ ᱠᱟᱱ ᱫᱚ ᱵᱟᱥᱮ᱾ ᱦᱳᱭ᱾ ᱟᱫᱚ ᱟᱞᱮ ᱥᱮᱫ ᱮᱢ ᱥᱮᱱᱚᱜ ᱠᱷᱟᱱ ᱫᱚ ᱱᱟᱦᱟᱜ ᱟᱞᱮ ᱦᱚᱸ ᱯᱩᱨᱟᱹ ᱠᱚᱰᱨᱟ ᱜᱮ ᱱᱟᱦᱟᱜ ᱞᱮ ᱯᱮᱲᱟ ᱢᱮᱭᱟ᱾ ᱟᱫᱚ ᱫᱩᱠ ᱨᱮᱱᱟᱜ ᱠᱟᱛᱷᱟ ᱛᱟᱵᱚᱱ, ᱤᱧ ᱞᱮᱸᱜᱟ ᱛᱤ ᱛᱮᱜᱮ ᱫᱟᱠᱟᱧ ᱡᱚᱢᱮᱜᱼᱟ᱾ ᱢᱟᱱᱮ ᱱᱮᱰᱮ ᱠᱚ ᱛᱟᱯᱟᱜ ᱠᱟᱹᱫᱤᱧᱟ ᱪᱮ ᱨᱟᱱ, ᱮᱱᱠᱷᱟᱱ ᱟᱨᱦᱚᱸ ᱞᱮᱸᱜᱟ ᱛᱤ ᱛᱮᱜᱮ ᱫᱟᱠᱟ ᱡᱚᱢ ᱦᱩᱭᱩᱜᱼᱟ᱾ ᱚᱱᱟ 10 ᱛᱟᱹᱨᱤᱠᱷ ᱠᱷᱚᱱᱟᱜ ᱢᱟ ᱱᱟᱦᱟᱜ ᱞᱮᱸᱜᱟ ᱛᱤ ᱛᱮᱜᱮ ᱡᱚᱢ ᱦᱩᱭᱩᱜ ᱠᱟᱱᱟ, ᱤᱱᱟᱹ ᱯᱚᱨᱮ 19 ᱛᱟᱹᱨᱤᱠᱷ ᱯᱞᱟᱥᱴᱟᱨ ᱚᱪᱚᱜ ᱠᱟᱛᱮ ᱡᱚᱡᱚᱢ ᱛᱤ ᱛᱤᱧ ᱡᱚᱢ ᱜᱚᱫᱮᱜᱼᱟ ᱛᱟᱦᱮᱸᱫ, ᱟᱨᱦᱚᱸ ᱠᱚ ᱛᱟᱯᱟᱜ ᱠᱟᱹᱫᱤᱧᱟ᱾ ᱟᱨ ᱪᱤᱠᱟᱹᱭᱟᱢ, ᱚᱥᱩᱵᱤᱫᱷᱟ ᱨᱮ ᱯᱟᱲᱟᱣ ᱟᱠᱟᱱ ᱠᱷᱟᱱ ᱚᱱᱟ ᱡᱤᱱᱤᱥ ᱢᱟ ᱠᱚᱨᱟᱣ ᱯᱟᱲᱟᱜ ᱜᱮᱭᱟ, ᱵᱟᱠᱷᱟᱱ ᱵᱟᱢ ᱵᱮᱥᱚᱜᱼᱟ, ᱵᱟᱪᱮ ᱫᱟ? ᱦᱳᱭ, ᱟᱨ ᱡᱚᱢ ᱨᱮᱜᱮᱢ ᱵᱤᱡᱤ ᱟᱠᱟᱱᱟ ᱟᱢ ᱢᱟ᱾ ᱥᱤᱵᱤᱞ ᱠᱟᱱᱟ ᱯᱟᱞᱮ ᱩᱛᱩ ᱠᱚ, ᱦᱮᱸ? ᱦᱮᱸ᱾ ᱥᱤᱵᱤᱞ ᱠᱟᱱᱟ ᱯᱟᱞᱮ? ᱵᱟᱠᱷᱟᱱ ᱨᱮᱸᱜᱮᱡ ᱤᱧ ᱠᱟᱱᱟ ᱥᱮ᱾ ᱟᱨ ᱴᱟᱭᱤᱢ ᱦᱚᱸ ᱥᱟᱰᱮ ᱠᱟᱱᱟ 1 ᱵᱟᱡᱮ᱾ ᱟᱨ ᱥᱤᱵᱤᱞ ᱫᱷᱟᱨᱟ ᱠᱚ ᱩᱛᱩ ᱟᱠᱟᱫ ᱯᱟᱞᱮ, ᱚᱱᱟ ᱛᱮᱜᱮ ᱡᱚᱢ ᱨᱮᱜᱮᱢ ᱫᱷᱮᱭᱟᱱ ᱟᱠᱟᱫᱼᱟ᱾ ᱴᱷᱤᱠ ᱜᱮᱭᱟ, ᱢᱟ ᱟᱢ ᱦᱚᱸ ᱞᱟᱜᱮ ᱡᱚᱢ ᱢᱮ ᱛᱟᱵᱚᱱ᱾ ᱡᱚᱢ ᱦᱩᱭᱩᱜᱼᱟ᱾ ᱡᱚᱡᱚᱢ ᱛᱤ ᱛᱮ ᱱᱟᱦᱟᱜ ᱵᱷᱤᱰᱤᱭᱳ ᱫᱚᱧ ᱵᱮᱱᱟᱣᱮᱫᱼᱟ, ᱱᱚᱜᱼᱚᱭ ᱛᱟᱨᱟ ᱱᱟᱦᱟᱜ ᱞᱮᱸᱜᱟ ᱛᱤ ᱠᱟᱱᱟ ᱱᱚᱣᱟ ᱫᱚ, ᱟᱨ ᱡᱚᱡᱚᱢ ᱛᱤ ᱫᱚ ᱱᱟᱦᱟᱜ ᱱᱚᱜᱼᱚᱭ ᱚᱱᱮ, ᱮᱱᱠᱷᱟᱱ ᱡᱚᱡᱚᱢ ᱛᱤ ᱛᱮᱫᱚ ᱵᱟᱹᱧ ᱡᱚᱢᱟ᱾ ᱦᱟᱛᱟ ᱥᱮᱴᱮᱨᱚᱜ ᱥᱮᱴᱮᱨᱚᱜ ᱛᱮ ᱴᱟᱭᱤᱢ ᱥᱟᱰᱮᱭᱮᱱᱟ 3 ᱵᱟᱡᱮ᱾ ᱟᱨ ᱦᱟᱱᱟ ᱥᱮᱛᱟᱜ 8 ᱵᱟᱡᱮ ᱞᱮ ᱚᱰᱚᱠ ᱞᱮᱱᱟ ᱛᱟᱦᱮᱸᱫ ᱱᱚᱰᱮ ᱠᱷᱚᱱᱟᱜ᱾ ᱤᱱᱟᱹ ᱯᱚᱨᱮ ᱛᱮᱦᱮᱧ ᱜᱚᱴᱟ ᱥᱤᱧ ᱩᱛᱟᱹᱨ ᱠᱮᱫᱟ ᱞᱮ᱾ ᱟᱨ ᱱᱤᱛᱚᱜ ᱱᱟᱨᱟᱱ ᱫᱟ ᱦᱚᱸ ᱪᱟᱭᱵᱟᱥᱟ ᱥᱮᱱᱚᱜᱼᱟ, ᱟᱡᱟᱜ ᱰᱤᱭᱩᱴᱤ ᱛᱟᱭ ᱪᱮ ᱪᱮᱫ᱾ ᱟᱨ ᱤᱧ ᱦᱚᱸ ᱱᱤᱛᱚᱜ ᱱᱟᱥᱮᱱᱟᱜ ᱱᱚᱰᱮ ᱟᱨᱟᱢ ᱨᱮᱥᱴ ᱵᱟᱲᱟ ᱧᱚᱜ ᱦᱩᱭᱩᱜᱼᱟ᱾ ᱟᱨ ᱤᱧ ᱢᱟ ᱛᱟᱵᱚᱱ ᱯᱩᱨᱟᱹ ᱚᱬᱜᱟᱭᱮᱫ ᱞᱮᱠᱟᱧ ᱧᱮᱞᱚᱜ ᱠᱟᱱᱟ, ᱯᱩᱨᱟᱹ ᱩᱵ ᱠᱚᱢᱟ ᱱᱤᱛᱚᱜ ᱢᱩᱰᱨᱟᱹ ᱴᱟᱭᱤᱢ ᱜᱮ ᱵᱟᱭ ᱧᱟᱢᱚᱜ ᱠᱟᱱᱟ᱾ ᱧᱟᱢ ᱫᱚ ᱧᱟᱢᱚᱜ ᱠᱟᱱᱟ, ᱟᱫᱚ ᱱᱚᱣᱟ ᱵᱟᱡᱟ ᱦᱤᱥᱟᱹᱵ ᱛᱮ ᱤᱧ ᱦᱚᱸ ᱵᱟᱹᱧ ᱢᱩᱰᱨᱟᱹᱜ ᱠᱟᱱᱟ᱾ ᱱᱚᱣᱟ ᱠᱚ ᱵᱮᱥ ᱵᱟᱲᱟ ᱧᱚᱜ ᱞᱮᱱ ᱜᱤᱧ ᱢᱩᱰᱨᱟᱹᱜ ᱟᱹᱧ᱾ ᱟᱫᱚ ᱟᱹᱲᱤᱥ ᱜᱤᱧ ᱧᱮᱞᱚᱜ ᱠᱟᱱᱟ᱾ ᱟᱫᱚ ᱱᱟᱨᱟᱱ ᱫᱟ ᱜᱮ ᱢᱟ ᱠᱩᱞᱤᱧ ᱜᱮᱭᱟ ᱵᱚ, ᱟᱨ ᱪᱮᱫ ᱞᱮᱠᱟ ᱴᱩᱨᱱᱟᱢᱮᱱᱴ ᱱᱤᱛᱚᱜ ᱚᱱᱠᱟ ᱫᱚ ᱢᱮᱱᱟᱜ ᱜᱮᱭᱟ ᱮᱱᱮᱡ ᱠᱚᱫᱚ, ᱠᱤᱝᱯᱷᱤᱥᱚᱨ ᱴᱤᱢ ᱱᱤᱛᱚᱜ ᱢᱮᱪ ᱠᱚᱫᱚ᱾ ᱟᱫᱚ ᱠᱚᱲᱟ ᱯᱷᱤᱴ ᱵᱟᱝᱛᱮ ᱱᱟᱨᱟᱱ ᱫᱟ ᱦᱚᱸ ᱵᱟᱭ ᱥᱟᱵᱮᱜᱼᱟ᱾ ᱟᱨ ᱵᱤᱡᱚᱭ ᱵᱚᱠᱚᱧ ᱦᱚᱸ, ᱩᱱᱤ ᱦᱚᱸ ᱤᱱᱡᱩᱨᱤ ᱜᱮᱭᱟᱭ, ᱮᱱᱠᱷᱟᱱ ᱩᱱᱤ ᱦᱚᱸ ᱯᱷᱤᱴ ᱵᱟᱹᱪᱩᱜ ᱜᱮᱭᱟ, ᱩᱱᱤ ᱦᱚᱸ ᱚᱱᱟ ᱤᱫᱤ ᱛᱮ ᱵᱟᱭ ᱮᱱᱮᱡ ᱠᱟᱱᱟ᱾ ᱤᱱᱟᱹ ᱯᱚᱨᱮ ᱤᱧ ᱢᱟ ᱱᱚᱜᱼᱚᱭ ᱱᱚᱝᱠᱟᱧ ᱵᱟᱡᱟᱣᱮᱱᱟ, ᱤᱧ ᱦᱚᱸ ᱱᱤᱛᱚᱜ ᱵᱟᱹᱧ ᱮᱱᱮᱡᱼᱟ ᱱᱚᱣᱟ ᱢᱟᱹᱦᱱᱟᱹ ᱢᱟ, ᱦᱤᱡᱩᱜ ᱢᱟᱹᱦᱱᱟᱹ ᱥᱮᱫ ᱠᱷᱚᱱᱟᱜ ᱜᱮ ᱠᱷᱮᱞ ᱦᱩᱭᱩᱜᱼᱟ᱾ ᱟᱨ ᱱᱩᱭ ᱦᱚᱸ ᱡᱟᱸᱜᱟ ᱠᱟᱹᱴᱤᱡ ᱵᱟᱡᱟᱣ ᱧᱚᱜ ᱟᱠᱟᱱᱟ, ᱱᱩᱭ ᱜᱚᱭᱚ ᱜᱚᱢᱠᱮ ᱦᱚᱸ᱾ ᱟᱫᱚ ᱱᱤᱛᱚᱜ ᱫᱚ ᱱᱮᱠᱥᱴ ᱢᱮᱪ ᱫᱚ ᱱᱟᱦᱟᱜ ᱥᱟᱵ ᱟᱠᱟᱱᱟ ᱚᱠᱟ ᱨᱮᱫᱚ? ᱱᱤᱛᱚᱜ ᱫᱚ ᱱᱟᱦᱟᱜ ᱟᱵᱚᱣᱟᱜ ᱢᱮᱪ ᱢᱟ ᱛᱮᱦᱮᱧ ᱦᱚᱸ ᱛᱟᱦᱮᱸ ᱠᱟᱱᱟ ᱛᱟᱦᱮᱱᱚᱜ, 24 ᱛᱟᱹᱨᱤᱠᱷ, 25 ᱛᱟᱹᱨᱤᱠᱷ, 29 ᱛᱟᱹᱨᱤᱠᱷ, 2 ᱛᱟᱹᱨᱤᱠᱷ, 3 ᱛᱟᱹᱨᱤᱠᱷ, ᱢᱟᱱᱮ ᱢᱮᱪ ᱫᱚ ᱫᱤᱱ ᱜᱮ ᱛᱟᱵᱚᱱ ᱛᱟᱦᱮᱱ ᱠᱟᱱᱟ, ᱞᱮᱠᱤᱱ ᱟᱵᱚᱣᱟᱜ ᱯᱷᱤᱴ ᱵᱟᱝ ᱤᱫᱤ ᱛᱮ ᱟᱵᱚ ᱢᱮᱪ ᱵᱟᱵᱚᱱ ᱥᱟᱵ ᱫᱟᱲᱮᱭᱟᱜ ᱠᱟᱱᱟ, ᱪᱤᱠᱟᱹᱭᱟ? ᱦᱳᱭᱛᱚ᱾ ᱟᱫᱚ ᱱᱮᱠᱥᱴ ᱢᱮᱪ ᱫᱚ ᱱᱟᱦᱟᱜ ᱟᱵᱚ 24 ᱛᱟᱹᱨᱤᱠᱷ ᱜᱮᱵᱚᱱ ᱠᱷᱮᱞᱟ ᱯᱩᱠᱷᱩᱨᱤᱭᱟᱹ ᱨᱮ᱾ ᱯᱩᱠᱷᱩᱨᱤᱭᱟᱹ᱾ ᱦᱮᱸ᱾ ᱟᱫᱚ ᱱᱚᱜᱼᱚᱭ ᱱᱚᱝᱠᱟ ᱵᱷᱤᱰᱤᱭᱳ ᱢᱟᱫᱽᱫᱷᱚᱢ ᱛᱮ ᱱᱟᱦᱟᱜ ᱵᱟᱰᱟᱭ ᱟᱠᱟᱫ ᱯᱮ, 24 ᱛᱟᱹᱨᱤᱠᱷ ᱱᱟᱦᱟᱜ ᱢᱮᱱᱟᱜᱼᱟ ᱯᱩᱠᱷᱩᱨᱤᱭᱟᱹ ᱨᱮ᱾ ᱟᱫᱚ ᱤᱧ ᱫᱚ ᱱᱟᱦᱟᱜ ᱵᱟᱹᱧ ᱥᱮᱱᱚᱜ ᱠᱟᱱᱟ ᱛᱟᱵᱚᱱ, ᱤᱧ ᱢᱟ ᱱᱚᱣᱟ ᱢᱟᱹᱦᱱᱟᱹ ᱢᱟ ᱵᱟᱹᱧ ᱠᱷᱮᱞᱟ᱾ ᱟᱫᱚ ᱱᱩᱠᱩ ᱠᱚᱲᱟ ᱜᱮ ᱱᱟᱦᱟᱜ ᱡᱟᱦᱟᱸ ᱛᱤᱱᱟᱹᱜ ᱯᱷᱤᱴ ᱨᱮ ᱢᱮᱱᱟᱜ ᱠᱚᱣᱟ ᱱᱤᱛᱚᱜ ᱠᱚᱲᱟ, ᱩᱱᱠᱩ ᱜᱮ ᱱᱟᱦᱟᱜ ᱠᱚ ᱠᱷᱮᱞᱟ ᱦᱚᱪᱚᱭᱮᱫᱟ᱾ ᱦᱳᱭ, ᱟᱫᱚ ᱱᱩᱠᱩ ᱜᱮ ᱱᱟᱦᱟᱜ ᱟᱨᱮᱢ ᱪᱤᱠᱟᱹᱭᱟ ᱱᱤᱛᱚᱜ? ᱦᱳᱭ ᱛᱚ᱾ ᱡᱟᱦᱟᱸ ᱛᱤᱱᱟᱹᱜ ᱵᱚᱱ ᱦᱟᱹᱱᱤ ᱱᱟᱹᱭ ᱦᱳᱭ, ᱤᱭᱟᱹ ᱦᱳᱭ᱾ ᱠᱟᱛᱮᱫ᱾ ᱟᱪᱪᱷᱟ᱾ ᱟᱨ ᱵᱟᱠᱚ ᱦᱩᱭᱩᱜ ᱠᱷᱟᱱ ᱤᱧ ᱨᱮᱦᱚᱸᱧ ᱠᱷᱮᱞᱟ ᱱᱟᱦᱟᱜ ᱛᱟᱵᱚᱱ, ᱥᱮ ᱪᱮᱫ ᱞᱮᱠᱟ? ᱦᱳᱭ, ᱟᱢ ᱦᱚᱸ ᱯᱷᱤᱴ ᱜᱮ ᱢᱮᱱᱟᱢ ᱫᱚ, ᱟᱢ ᱦᱚᱸ ᱠᱮᱴᱮᱡ ᱢᱮᱴᱮᱡ ᱠᱚᱲᱟ ᱠᱟᱱᱟᱢ, ᱵᱚᱭᱚᱥ ᱦᱚᱸ ᱛᱟᱢ ᱵᱟᱭ ᱦᱩᱭ ᱠᱟᱱᱟ᱾ ᱠᱷᱟᱹᱞᱤ ᱢᱮᱱᱮᱡᱟᱨ ᱛᱮᱜᱮ ᱥᱮ ᱢᱮᱱᱮᱡᱟᱨ ᱜᱚᱫ ᱮᱱᱟ, ᱵᱟᱠᱷᱟᱱ ᱫᱚ ᱵᱚᱭᱚᱥ ᱠᱚᱫᱚ ᱠᱚᱢ ᱜᱮᱭᱟ᱾ ᱛᱚᱵᱮ ᱩᱱᱤ ᱵᱟᱝ ᱠᱷᱮᱞ ᱫᱚ ᱦᱩᱭᱩᱜ ᱜᱮᱭᱟ ᱥᱮ ᱵᱟᱝ? ᱦᱳᱭ, ᱟᱨ ᱤᱧ ᱦᱚᱸ ᱢᱟᱱᱮ ᱦᱚᱲ ᱵᱟᱵᱚᱱ ᱦᱩᱭᱩᱜ ᱠᱷᱟᱱ ᱡᱟᱦᱟᱸ ᱞᱮᱠᱟᱛᱮ ᱴᱤᱢ ᱢᱟ ᱪᱟᱞᱟᱣ ᱦᱩᱭᱩᱜ ᱜᱮᱭᱟ ᱥᱮ ᱛᱟᱵᱚᱱ᱾ ᱦᱮᱸ᱾ ᱦᱳᱭ ᱛᱚ᱾ ᱦᱳᱭ, ᱟᱫᱚ ᱯᱷᱤᱴ ᱡᱟᱨᱟ ᱱᱟᱦᱟᱜ ᱢᱮᱱᱟᱜ ᱠᱚᱣᱟ ᱠᱚᱲᱟ ᱠᱚ᱾ ᱴᱷᱤᱠ ᱜᱮᱭᱟ, ᱛᱚᱵᱮ ᱢᱟ ᱱᱚᱣᱟ ᱨᱟᱱ ᱠᱚ ᱟᱹᱵᱤᱱ ᱜᱮ ᱵᱮᱥ ᱚᱠᱚᱡ ᱞᱟᱜᱟᱣ ᱧᱚᱜ ᱵᱤᱱ, ᱡᱟᱦᱟᱸ ᱞᱮᱠᱟᱭ ᱢᱮᱱ ᱟᱠᱟᱫᱼᱟ, ᱞᱟᱜᱮ ᱫᱷᱟᱨᱟ ᱵᱮᱥᱚᱜ ᱵᱤᱱ᱾ ᱦᱳᱭ, ᱦᱳᱭ, ᱵᱮᱥ ᱦᱩᱭᱩᱜᱼᱟ, ᱟᱫᱚ ᱴᱟᱭᱤᱢ ᱞᱟᱜᱟᱜᱼᱟ ᱱᱟᱥᱮᱱᱟᱜ ᱢᱟ, ᱩᱱᱟᱹᱜ ᱞᱚᱜᱚᱱ ᱢᱟ ᱡᱟᱦᱟᱱᱟᱜ ᱛᱟᱱᱟᱜ ᱞᱮᱠᱟ ᱵᱟᱭ ᱵᱮᱥᱚᱜᱼᱟ ᱪᱮ᱾ ᱴᱷᱤᱠ ᱜᱮᱭᱟ, ᱫᱚ ᱢᱟ ᱛᱚᱵᱮ᱾ ᱦᱳᱭ, ᱛᱚᱵᱮ ᱴᱷᱤᱠ ᱜᱮᱭᱟ, ᱢᱟ᱾ ᱦᱳᱭ, ᱟᱨᱟᱢ ᱦᱳᱭ, ᱛᱚᱵᱮ ᱤᱧ ᱪᱟᱞᱟᱜ ᱠᱟᱱᱟ, ᱦᱮᱸ᱾ ᱦᱳᱭ, ᱟᱨᱟᱢ ᱧᱚᱜ ᱦᱩᱭᱩᱜᱼᱟ᱾ ᱴᱷᱤᱠ᱾ ᱪᱮᱫ ᱞᱮᱠᱟ, ᱵᱤᱫᱟᱹᱭ ᱧᱚᱜ ᱠᱚ ᱪᱮ ᱪᱮᱫ ᱞᱮᱠᱟ? ᱦᱳᱭ, ᱦᱳᱭ, ᱵᱤᱫᱟᱹᱭ ᱠᱟᱱ ᱨᱮᱦᱚᱸ ᱴᱷᱤᱠ ᱜᱮᱭᱟ᱾ ᱱᱚᱣᱟ ᱵᱷᱤᱰᱤᱭᱳ ᱠᱞᱤᱯ ᱯᱟᱨᱴ ᱫᱚ ᱛᱟᱵᱚᱱ ᱱᱚᱣᱟ ᱫᱚ ᱯᱩᱠᱷᱩᱨᱤᱭᱟᱹ ᱨᱮᱱᱟᱜ ᱠᱟᱱᱟ᱾ ᱟᱨ ᱡᱟᱦᱟᱸ ᱨᱩᱢ ᱨᱮ ᱱᱟᱦᱟᱜ ᱟᱡ ᱮ ᱴᱨᱤᱴᱢᱮᱱᱴ ᱠᱮᱫ ᱠᱚᱣᱟ, ᱚᱱᱟ ᱨᱩᱢ ᱨᱮᱱᱟᱜ ᱵᱷᱤᱰᱤᱭᱳ ᱠᱟᱱᱟ ᱱᱟᱦᱟᱜ ᱱᱚᱣᱟ ᱫᱚ ᱛᱟᱵᱚᱱ᱾ नारायण मुर्मू। आपका घर कहाँ पड़ता है? घर हम लोग का यहाँ पोटका पड़ता है। माको। हाँ, माको। अच्छा। हाँ। ᱟᱨ ᱛᱟᱵᱚᱱ ᱴᱟᱭᱤᱢ ᱫᱚ ᱱᱤᱛᱚᱜ ᱫᱚ 9 ᱵᱟᱡᱮ ᱥᱟᱰᱮ ᱠᱟᱱᱟ᱾ ᱟᱨ ᱱᱚᱣᱟ ᱦᱟᱛᱟ ᱨᱮᱜᱮ ᱱᱟᱦᱟᱜ ᱢᱤᱱᱟᱹᱧᱟ ᱤᱧ ᱮᱠᱞᱟ ᱜᱮ ᱛᱟᱵᱚᱱ, ᱱᱚᱣᱟ ᱨᱩᱢ ᱨᱮ ᱮᱠᱞᱟ ᱜᱤᱧ ᱛᱟᱦᱮᱱ ᱠᱟᱱᱟ᱾ ᱛᱮᱦᱮᱧ ᱫᱚ ᱱᱟᱦᱟᱜ ᱮᱠᱞᱟ ᱜᱮ ᱜᱤᱛᱤᱡ ᱟᱸᱜᱟ ᱦᱩᱭᱩᱜᱼᱟ᱾ ᱟᱨ ᱡᱚᱜᱚᱛ ᱟᱨ ᱢᱚᱜᱞᱟ ᱛᱟᱹᱠᱤᱱ ᱮᱱᱟᱝ ᱠᱤᱱ ᱦᱮᱡ ᱞᱮᱱ, ᱩᱱᱠᱤᱱ ᱫᱚ ᱚᱲᱟᱜ ᱥᱩᱨ ᱜᱮᱛᱮ ᱩᱱᱠᱤᱱ ᱫᱚᱠᱤᱱ ᱩᱴᱷᱟᱹᱭᱮᱱᱟ᱾ ᱟᱨ ᱰᱩᱢᱠᱟᱹ ᱠᱷᱚᱱᱟᱜ ᱢᱟ ᱤᱧᱟᱹᱜ ᱚᱲᱟᱜ ᱜᱮ ᱵᱟᱹᱧ ᱥᱮᱱ ᱟᱠᱟᱱᱟ᱾ ᱚᱲᱟᱜ ᱨᱮ ᱤᱧ ᱟᱭᱳ ᱟᱹᱰᱤ ᱥᱚᱠᱛᱚ ᱪᱤᱱᱛᱟᱹᱜ ᱠᱟᱱᱟ, ᱛᱤᱥᱮ ᱦᱤᱡᱩᱜᱼᱟ, ᱛᱤᱥ ᱫᱚ ᱵᱟᱝ᱾ ᱮᱱᱛᱮᱫ ᱚᱲᱟᱜ ᱱᱟᱦᱟᱜ ᱤᱧ ᱥᱮᱱᱚᱜᱼᱟ, ᱤᱧ ᱦᱚᱸ ᱜᱟᱯᱟ ᱢᱮᱭᱟᱝ ᱵᱷᱤᱛᱤᱨ ᱨᱮᱜᱮ ᱱᱟᱦᱟᱜ ᱤᱧ ᱦᱚᱸ ᱟᱹᱰᱤ ᱫᱤᱱᱤᱧ ᱛᱟᱦᱮᱱᱟ ᱱᱚᱛᱮ ᱵᱟᱨᱦᱮ ᱥᱮᱫ ᱨᱮ᱾ ᱟᱨ ᱤᱧ ᱢᱟ ᱚᱱᱮ ᱚᱱᱠᱟᱧ ᱵᱟᱡᱟᱣ ᱟᱠᱟᱱᱟ ᱛᱟᱵᱚᱱ, ᱟᱫᱚ ᱮᱠᱪᱩᱭᱮᱞᱤ ᱵᱷᱤᱰᱤᱭᱳ ᱠᱚᱫᱚ ᱦᱩᱱᱟᱹᱝ ᱵᱟᱹᱧ ᱵᱮᱱᱟᱣᱟ ᱱᱚᱣᱟ ᱠᱚᱫᱚ᱾ ᱟᱫᱚ ᱪᱤᱠᱟᱹᱭᱟᱢ, ᱟᱯᱮ ᱦᱚᱸ ᱩᱱᱟᱹᱜ ᱫᱩᱞᱟᱹᱲ ᱥᱟᱯᱳᱨᱴ ᱯᱮ ᱪᱟᱞᱟᱹᱧ ᱠᱟᱱᱟ, ᱮᱱᱠᱷᱟᱱ ᱟᱯᱮ ᱦᱚᱸ ᱵᱟᱫᱽᱫᱷᱚ ᱠᱟᱹᱱᱟᱹᱧ ᱟᱯᱮ ᱠᱚ ᱵᱟᱲᱟᱭ ᱦᱚᱪᱚ ᱞᱟᱹᱜᱤᱫ ᱛᱮ᱾ ᱟᱫᱚ ᱚᱱᱟ ᱦᱤᱥᱟᱹᱵ ᱛᱮ ᱱᱚᱣᱟ ᱵᱷᱤᱰᱤᱭᱳ ᱢᱟᱫᱽᱫᱷᱚᱢ ᱛᱮᱦᱚᱸᱧ ᱫᱮᱠᱷᱟᱣ ᱤᱫᱤᱭᱟᱯᱮ ᱠᱟᱱ ᱜᱮᱭᱟ᱾ ᱟᱫᱚ ᱚᱱᱮ ᱚᱱᱠᱟ ᱠᱟᱛᱷᱟ, ᱫᱩᱠ ᱥᱤᱱ ᱢᱟ ᱪᱟᱹᱞᱩ ᱟᱠᱟᱱ ᱜᱮᱭᱟ᱾ ᱟᱫᱚ ᱫᱩᱠ ᱥᱤᱱ ᱪᱟᱹᱞᱩ ᱟᱠᱟᱱ ᱨᱮᱦᱚᱸ ᱤᱧ ᱫᱚ ᱩᱱᱟᱹᱜ ᱟᱹᱲᱤᱥ ᱫᱚ ᱵᱟᱹᱧ ᱵᱩᱡᱷᱟᱹᱣᱮᱫᱼᱟ᱾ ᱥᱩᱠ ᱫᱩᱠ ᱢᱟ ᱛᱟᱦᱮᱱ ᱜᱮᱭᱟ ᱱᱚᱣᱟ ᱫᱷᱟᱹᱨᱛᱤ ᱢᱩᱧᱪᱩᱯᱩᱨᱤ ᱨᱮ᱾ ᱦᱚᱲ ᱡᱤᱵᱚᱱ ᱵᱚᱱ ᱡᱟᱱᱟᱢ ᱟᱠᱟᱱᱟ ᱢᱟᱱᱮ ᱫᱚ ᱤᱱᱟᱹᱜ ᱫᱚ ᱠᱚᱥᱴᱚ ᱫᱚ ᱥᱟᱦᱟᱣ ᱫᱚ ᱯᱟᱲᱟᱜ ᱜᱮᱭᱟ᱾ ᱟᱫᱚ ᱵᱚᱞ ᱮᱱᱮᱡ ᱨᱮᱱᱟᱜ ᱠᱩᱲᱟᱹᱭᱤᱧ ᱧᱟᱢ ᱟᱠᱟᱫᱼᱟ ᱤᱧ ᱦᱚᱸ᱾ ᱟᱫᱚ ᱢᱤᱫ ᱫᱤᱱ ᱟᱨᱦᱚᱸ ᱞᱟᱹᱴᱩ, ᱢᱟᱱᱮ ᱪᱮᱫ, ᱵᱚᱞ ᱮᱱᱮᱡ ᱠᱷᱟᱱ ᱢᱟ ᱵᱟᱡᱟᱣ ᱜᱮᱭᱟ, ᱵᱚᱛᱚᱨ ᱡᱟᱞᱟᱛᱮ ᱵᱟᱢ ᱮᱱᱮᱡ ᱛᱮᱦᱚᱸ ᱮᱱᱠᱷᱟᱱ ᱟᱨ ᱛᱷᱚᱲᱤ ᱱᱟᱦᱟᱜ ᱵᱚᱞ ᱮᱱᱮᱡ ᱮᱢ ᱫᱟᱲᱮᱭᱟᱜᱼᱟ, ᱚᱱᱮ ᱚᱱᱠᱟ ᱠᱟᱛᱷᱟ᱾ ᱟᱫᱚ ᱫᱩᱠ ᱥᱩᱠ ᱢᱟ ᱛᱟᱦᱮᱱ ᱠᱟᱱ ᱜᱮᱭᱟ, ᱤᱧ ᱫᱚ ᱟᱹᱲᱤᱥ ᱫᱚ ᱵᱟᱹᱧ ᱟᱹᱲᱤᱥᱚᱜ ᱠᱟᱱᱟ᱾ ᱟᱫᱚ ᱵᱮᱥᱚᱜᱼᱟ ᱱᱟᱦᱟᱜ ᱤᱧ, ᱟᱨᱦᱚᱸ ᱚᱱᱟ ᱞᱟᱹᱜᱤᱫ ᱛᱮ ᱥᱚᱢᱚᱭ ᱛᱟᱺᱜᱤ ᱯᱟᱲᱟᱜᱼᱟ᱾ ᱟᱨ ᱵᱮᱥᱚᱜ ᱞᱟᱹᱜᱤᱫ ᱛᱮ ᱡᱟᱦᱟᱱᱟᱜ ᱵᱟᱡᱟᱣ ᱞᱮᱠᱷᱟᱱ ᱢᱟ ᱞᱚᱜᱚᱱ ᱢᱟ ᱵᱟᱭ ᱵᱮᱥᱟ᱾ ᱟᱨ ᱢᱟᱲᱟᱝ ᱡᱟᱦᱟᱸ ᱨᱤᱧ ᱯᱞᱟᱥᱴᱟᱨ ᱞᱮᱱᱟ, ᱮᱸᱰᱮ ᱦᱚᱸ ᱟᱹᱰᱤ ᱵᱮᱥ ᱮ ᱨᱟᱱ ᱠᱚᱣᱟ, ᱮᱸᱰᱮ ᱦᱚᱸ ᱮᱠ ᱱᱚᱢᱵᱚᱨ ᱯᱩᱨᱟᱹ ᱫᱷᱟᱨᱟ ᱯᱟᱥᱟ ᱯᱷᱮᱢᱟᱥ᱾ ᱟᱨ ᱛᱮᱦᱮᱧ ᱡᱟᱦᱟᱸ ᱨᱤᱧ ᱥᱮᱱ ᱞᱮᱱᱟ, ᱮᱸᱰᱮ ᱦᱚᱸ ᱟᱹᱰᱤ ᱵᱮᱥ ᱮ ᱨᱟᱱ ᱠᱚᱣᱟ᱾ ᱟᱫᱚ ᱫᱟᱫᱟ ᱜᱮ ᱢᱤᱛᱟᱹᱧ ᱠᱟᱱᱟ, "ᱫᱮᱞᱟ ᱚᱸᱰᱮ ᱞᱟᱝ ᱥᱮᱱ ᱧᱚᱜᱚᱜᱼᱟ", ᱚᱱᱟ ᱦᱤᱥᱟᱹᱵ ᱛᱮ ᱱᱟᱦᱟᱜ ᱚᱸᱰᱮ ᱞᱤᱧ ᱥᱮᱱ ᱮᱱᱟ᱾ ᱟᱫᱚ ᱴᱨᱤᱴᱢᱮᱱᱴ ᱠᱚᱫᱚ ᱵᱮᱥ ᱜᱮ ᱪᱟᱹᱞᱩ ᱟᱠᱟᱱᱟ᱾ ᱟᱫᱚ ᱴᱷᱤᱠ ᱜᱮᱭᱟ, ᱵᱮᱥᱚᱜ ᱱᱟᱦᱟᱜ, ᱱᱚᱣᱟ ᱦᱚᱸ ᱴᱟᱭᱤᱢ ᱞᱟᱜᱟᱜᱼᱟ᱾ ᱟᱫᱚ ᱨᱩᱢ ᱨᱮᱫᱚ ᱚᱠᱚᱭ ᱦᱚᱸ ᱵᱟᱹᱪᱩᱜ ᱠᱚᱣᱟ, ᱯᱩᱨᱟᱹ ᱮᱠᱞᱟ ᱜᱮ ᱛᱟᱵᱚᱱ ᱞᱟᱹᱴᱩ ᱦᱚᱠᱚᱡ ᱨᱩᱢ ᱨᱮ, ᱨᱩᱢ ᱠᱚ ᱯᱩᱨᱟᱹ ᱠᱷᱟᱹᱞᱤ ᱠᱷᱟᱹᱞᱤ ᱜᱮ᱾ ᱟᱫᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾